ᱥᱟᱱᱛᱟᱞᱤ NET SET, WB TET, WBSSC YouTuber channel ᱠᱷᱚᱱ ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱩᱞᱟᱹᱲ ᱪᱟᱞ ᱮᱢ ᱠᱟᱛᱮᱫ, ᱛᱮᱦᱮᱧᱟᱜ ᱡᱟᱦᱟᱸ ᱠᱩᱠᱞᱤ ᱛᱮᱞᱟ ᱟᱠᱷᱲᱟ, ᱚᱱᱟ ᱠᱩᱠᱞᱤ ᱛᱮᱞᱟ ᱟᱠᱷᱲᱟ ᱨᱮᱵᱚᱱ ᱧᱮᱞᱟ᱾ ᱯᱳᱭᱞᱳ ᱠᱩᱠᱞᱤ ᱫᱚ ᱦᱩᱭᱩᱜ ᱠᱟᱱᱟ, ᱚᱸᱰᱮ ᱡᱟᱦᱟᱸ ᱵᱚᱱ ᱧᱮᱞ ᱧᱟᱢ ᱮᱫᱟ, ᱡᱮ ᱪᱮᱫ ᱵᱚᱱ ᱧᱮᱞ ᱧᱟᱢ ᱮᱫᱟ, ᱰᱚᱠᱴᱚᱨ ᱥᱚᱦᱚᱫᱮᱵ ᱢᱟᱨᱰᱤ ᱚᱞᱟᱜ ᱦᱟᱥᱟ ᱟᱨ ᱵᱷᱟᱥᱟ ᱠᱷᱮᱞᱳᱸᱰ ᱵᱟ ᱜᱟᱭᱟᱱ ᱯᱩᱛᱷᱤ ᱨᱮ ᱛᱤᱱᱟᱹᱜ ᱟᱠᱷᱲᱟ ᱢᱮᱱᱟᱜ ᱟᱠᱟᱫᱟ? ᱚ ᱨᱮ ᱢᱮᱱᱟᱜ ᱟᱠᱟᱫᱟ ᱛᱩᱨᱩᱭ, ᱟ ᱨᱮ ᱢᱮᱱᱟᱜ ᱟᱠᱟᱫᱟ ᱢᱚᱬᱮ, ᱤ ᱨᱮ ᱢᱮᱱᱟᱜ ᱟᱠᱟᱫᱟ ᱮᱭᱟᱭ ᱟᱨ ᱩ ᱨᱮ ᱢᱮᱱᱟᱜ ᱟᱠᱟᱫᱟ ᱤᱨᱟᱹᱞ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ᱾ ᱥᱚᱦᱤ ᱛᱮᱞᱟ ᱫᱚ ᱱᱚᱣᱟᱴᱟᱜ ᱦᱩᱭᱩᱜ ᱠᱟᱱᱟ ᱡᱮ ᱰᱚᱠᱴᱚᱨ ᱥᱚᱦᱚᱫᱮᱵ ᱢᱟᱨᱰᱤ ᱚᱞᱟᱜ ᱦᱟᱥᱟ ᱟᱨ ᱵᱷᱟᱥᱟ ᱠᱷᱮᱞᱳᱸᱰ ᱯᱩᱛᱷᱤ ᱫᱚ ᱢᱚᱬᱮ ᱟᱠᱷᱲᱟ ᱨᱮ ᱦᱟᱹᱴᱤᱧ ᱢᱮᱱᱟᱜ ᱟᱠᱟᱫᱟ᱾ ᱤᱱᱟᱹ ᱯᱚᱨᱮ ᱫᱚᱥᱟᱨ ᱠᱩᱠᱞᱤ ᱵᱚᱱ ᱧᱮᱞᱟ᱾ ᱫᱚᱥᱟᱨ ᱠᱩᱠᱞᱤ ᱫᱚ ᱱᱚᱰᱮ ᱪᱮᱫ ᱞᱟᱹᱭ ᱫᱟᱭ ᱡᱮ ᱠᱚᱜ ᱢᱟᱞᱮ ᱴᱩᱴᱤ ᱠᱮᱫᱮ, ᱵᱩᱞᱩᱝ ᱵᱟᱹᱱᱩᱜ, ᱥᱩᱱᱩᱢ ᱵᱟᱹᱱᱩᱜ, ᱱᱚᱣᱟ ᱫᱚ ᱪᱮᱫ ᱥᱮᱨᱮᱧ ᱠᱟᱱᱟ? ᱜᱤᱫᱽᱨᱟᱹ ᱵᱟᱣᱞᱤ, ᱰᱟᱦᱟᱨ ᱥᱮᱨᱮᱧ, ᱫᱚᱝ ᱥᱮᱨᱮᱧ ᱟᱨ ᱥᱮᱸᱫᱽᱨᱟ ᱥᱮᱨᱮᱧ᱾ ᱱᱚᱣᱟ ᱨᱮᱱᱟᱜ ᱚᱯᱥᱮᱱ, ᱥᱚᱦᱤ ᱚᱯᱥᱮᱱ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱜᱤᱫᱽᱨᱟᱹ ᱵᱟᱣᱞᱤ ᱠᱟᱱᱟ᱾ ᱱᱚᱣᱟ ᱫᱚ ᱢᱤᱫᱴᱟᱝ ᱜᱤᱫᱽᱨᱟᱹ ᱵᱟᱣᱞᱤ ᱠᱟᱱᱟ᱾ ᱠᱚᱜ ᱢᱟᱞᱮ ᱴᱩᱴᱤ ᱠᱮᱫᱮ, ᱵᱩᱞᱩᱝ ᱵᱟᱹᱱᱩᱜ, ᱥᱩᱱᱩᱢ ᱵᱟᱹᱱᱩᱜ, ᱱᱚᱣᱟ ᱫᱚ ᱜᱤᱫᱽᱨᱟᱹ ᱵᱟᱣᱞᱤ ᱠᱟᱱᱟ᱾ ᱚᱯᱥᱮᱱ ᱱᱟᱢᱵᱟᱨ ᱚ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞᱟ, ᱛᱮᱥᱟᱨ ᱠᱩᱠᱞᱤ᱾ ᱛᱮᱥᱟᱨ ᱠᱩᱠᱞᱤ ᱪᱮᱫ ᱮ ᱞᱟᱹᱭ ᱮᱫᱟᱭ? ᱛᱮᱥᱟᱨ ᱠᱩᱠᱞᱤ ᱫᱚ ᱦᱩᱭᱩᱜ ᱠᱟᱱᱟ ᱰᱚᱠᱴᱚᱨ ᱥᱳᱦᱤᱛ ᱠᱩᱢᱟᱨ ᱵᱷᱳᱣᱢᱤᱠ ᱥᱟᱯᱲᱟᱣ ᱟᱠᱟᱫ ᱥᱟᱭ ᱥᱮᱨᱢᱟ ᱨᱮᱱᱟᱜ ᱚᱱᱚᱬᱦᱮ ᱫᱚ ᱯᱟᱹᱦᱤᱞ ᱪᱷᱟᱯᱟ ᱥᱚᱫᱚᱨ ᱞᱮᱱᱟ, ᱯᱟᱹᱦᱤᱞ ᱵᱟ ᱯᱳᱭᱞᱳ ᱪᱷᱟᱯᱟ ᱥᱚᱫᱚᱨ ᱞᱮᱱᱟ ᱛᱤᱱᱟᱹᱜ ᱥᱟᱞ ᱨᱮ? ᱚᱸᱰᱮ ᱚ ᱨᱮ ᱢᱮᱱᱟᱜ ᱟᱠᱟᱫᱟ ᱢᱟᱨᱪ 1990 ᱥᱟᱞ, ᱟ ᱨᱮ ᱢᱮᱱᱟᱜ ᱟᱠᱟᱫᱟ ᱥᱮᱯᱴᱮᱢᱵᱚᱨ 1993 ᱥᱟᱞ, ᱟᱨ ᱤ ᱨᱮ ᱢᱮᱱᱟᱜ ᱟᱠᱟᱫᱟ ᱡᱟᱱᱩᱣᱟᱨᱤ 1992 ᱥᱟᱞ, ᱟᱨ ᱩ ᱨᱮ ᱢᱮᱱᱟᱜ ᱟᱠᱟᱫᱟ ᱰᱤᱥᱮᱢᱵᱚᱨ 1992 ᱥᱟᱞ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ᱾ ᱰᱚᱠᱴᱚᱨ ᱥᱚᱦᱤᱫ ᱠᱩᱢᱟᱨ ᱵᱷᱳᱣᱢᱤᱠ ᱥᱟᱯᱲᱟᱣ ᱟᱠᱟᱫ 100 ᱥᱮᱨᱢᱟ ᱨᱮᱱᱟᱜ ᱚᱱᱚᱬᱦᱮ ᱯᱩᱛᱷᱤ ᱫᱚ ᱯᱳᱭᱞᱳ ᱪᱷᱟᱯᱟ ᱥᱚᱫᱚᱨ ᱞᱮᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱨᱮᱱᱟᱜ, ᱡᱮ ᱥᱮᱯᱴᱮᱢᱵᱚᱨ 1993 ᱥᱟᱞ ᱨᱮ᱾ ᱚᱯᱥᱮᱱ ᱟᱨ ᱱᱟᱢᱵᱟᱨ ᱦᱩᱭᱩᱜ ᱠᱟᱱᱟ, ᱟᱨ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨ ᱠᱩᱠᱞᱤ ᱵᱚᱱ ᱧᱮᱞᱟ, 4 ᱱᱟᱢᱵᱟᱨ ᱠᱩᱠᱞᱤ᱾ 4 ᱱᱟᱢᱵᱟᱨ ᱠᱩᱠᱞᱤ ᱪᱮᱫ ᱞᱟᱹᱭ ᱞᱮᱫᱟᱭ? ᱪᱤᱭᱟᱹᱭ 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 ᱯᱮ ᱦᱳ ᱵᱤᱨ ᱫᱤᱥᱚᱢ ᱫᱚ, ᱡᱟᱭᱜᱤ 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 ᱯᱮ ᱦᱳ ᱵᱤᱨ ᱫᱤᱥᱚᱢ ᱫᱚ᱾ ᱱᱚᱣᱟ ᱵᱟᱦᱟ ᱥᱮᱨᱮᱧ ᱫᱚ ᱚᱠᱟ ᱪᱷᱟᱸᱫᱟ ᱛᱮ ᱛᱚᱞ ᱟᱠᱟᱱᱟ? ᱚ ᱱᱟᱢᱵᱟᱨ ᱦᱚᱪᱪᱷᱮ ᱢᱟᱛᱨᱤᱠ ᱪᱷᱟᱸᱫᱟ, ᱟᱨ ᱟᱨ ᱦᱩᱭᱩᱜ ᱠᱟᱱᱟ ᱢᱩᱠᱛᱚ ᱪᱷᱟᱸᱫᱟ, ᱚ ᱨᱮ ᱦᱩᱭᱩᱜ ᱠᱟᱱᱟ ᱨᱚᱞᱟ ᱪᱷᱟᱸᱫᱟ, ᱟᱨ ᱩ ᱨᱮ ᱦᱩᱭᱩᱜ ᱠᱟᱱᱟ ᱵᱚᱨᱱᱤᱠ ᱪᱷᱟᱸᱫᱟ᱾ ᱦᱮᱸ, ᱱᱚᱣᱟ ᱢᱤᱫᱴᱟᱝ ᱡᱟᱦᱟᱸ ᱵᱟᱦᱟ ᱥᱮᱨᱮᱧ ᱢᱮᱱᱟᱜ ᱟᱠᱟᱫᱟ, ᱱᱚᱣᱟ ᱵᱟᱦᱟ ᱥᱮᱨᱮᱧ ᱫᱚ ᱚᱠᱟ ᱪᱷᱟᱸᱫᱟ ᱛᱮ ᱛᱚᱞ ᱢᱮᱱᱟᱜ ᱟᱠᱟᱫᱟ? ᱱᱚᱣᱟ ᱨᱮᱱᱟᱜ ᱥᱚᱦᱤ ᱛᱮᱞᱟ ᱫᱚ ᱥᱮ ᱥᱚᱦᱤ ᱚᱯᱥᱮᱱ ᱫᱚ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱠᱩᱠᱞᱤ ᱱᱟᱢᱵᱟᱨ 4 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱴᱷᱤᱠ ᱛᱮᱞᱟ, ᱡᱮ ᱵᱚᱨᱱᱤᱠ ᱪᱷᱟᱸᱫᱟ ᱛᱮ ᱱᱚᱣᱟ ᱵᱟᱦᱟ ᱥᱮᱨᱮᱧ ᱡᱟᱦᱟᱸ ᱢᱮᱱᱟᱜ ᱟᱠᱟᱫᱟ, ᱱᱚᱣᱟ ᱵᱟᱦᱟ ᱥᱮᱨᱮᱧ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱵᱚᱨᱱᱤᱠ ᱪᱷᱟᱸᱫᱟ ᱛᱮ ᱛᱚᱞ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ ᱱᱟᱢᱵᱟᱨ 5 ᱨᱮᱵᱚᱱ ᱧᱮᱞᱟ ᱡᱮ ᱪᱮᱫ, ᱵᱟᱹᱜᱤᱭᱟᱹᱧ ᱨᱮᱦᱚᱸᱢ ᱱᱤᱛ ᱫᱚ ᱛᱟᱦᱮᱸᱱ ᱛᱮᱜᱮ ᱦᱩᱭᱩᱜ ᱛᱤᱧᱟ᱾ ᱥᱟᱱᱟᱢ ᱞᱮᱠᱟᱱᱟᱜ ᱦᱚᱭ ᱵᱟᱹᱨᱰᱩ ᱥᱟᱦᱟᱣ ᱛᱮᱜᱮ ᱦᱩᱭᱩᱜ ᱛᱤᱧᱟ᱾ ᱱᱚᱣᱟ ᱛᱷᱟᱨ ᱫᱚ ᱚᱠᱟ ᱠᱟᱹᱦᱱᱤ ᱥᱮ ᱚᱱᱚᱞ ᱠᱷᱚᱱ ᱦᱟᱛᱟᱣ ᱟᱠᱟᱱᱟ? ᱚᱯᱥᱮᱱ ᱚ ᱨᱮ ᱢᱮᱱᱟᱜ ᱟᱠᱟᱫᱟ ᱥᱩᱠ ᱟᱨ ᱫᱩᱠ, ᱟᱨ ᱨᱮ ᱢᱮᱱᱟᱜ ᱟᱠᱟᱫᱟ ᱡᱟᱹᱯᱩᱫ ᱫᱤᱱ, ᱤ ᱨᱮ ᱢᱮᱱᱟᱜ ᱟᱠᱟᱫᱟ ᱧᱩᱛ ᱟᱨ ᱢᱟᱨᱥᱟᱞ, ᱩ ᱨᱮ ᱢᱮᱱᱟᱜ ᱟᱠᱟᱫᱟ ᱞᱚᱠᱠᱷᱤ᱾ ᱞᱚᱠᱠᱷᱤ᱾ ᱱᱚᱣᱟ ᱠᱚ ᱢᱩᱫᱽᱨᱮ ᱚᱠᱟᱴᱟᱜ ᱥᱚᱴᱷᱤᱠ ᱞᱟᱹᱱᱟᱹᱭ ᱠᱟᱱᱟ ᱥᱮ ᱥᱚᱴᱷᱤᱠ ᱛᱮᱞᱟ ᱠᱟᱱᱟ, ᱵᱟᱪᱷᱟᱣ ᱛᱟᱵᱚᱱ ᱯᱮ᱾ ᱢᱮᱱᱫᱚ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ, ᱠᱩᱠᱞᱤ ᱱᱟᱢᱵᱟᱨ 5 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱢᱮᱱᱫᱚ ᱮᱢ ᱟᱠᱟᱱ ᱛᱷᱟᱨ ᱨᱮᱱᱟᱜ ᱡᱟᱦᱟᱸ ᱛᱷᱟᱨ ᱨᱮᱱᱟᱜ ᱠᱩᱠᱞᱤ ᱫᱚ ᱱᱚᱣᱟ ᱫᱚ ᱧᱩᱛ ᱟᱨ ᱢᱟᱨᱥᱟᱞ ᱠᱟᱹᱦᱱᱤ ᱠᱷᱚᱱ ᱦᱟᱛᱟᱣ ᱟᱠᱟᱱᱟ᱾ ᱤ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ 6 ᱵᱚᱱ ᱧᱮᱞᱟ᱾ ᱠᱩᱠᱞᱤ ᱱᱟᱢᱵᱟᱨ 6 ᱨᱮ ᱪᱮᱫ ᱞᱟᱹᱭ ᱦᱚᱪᱚᱭᱮᱫᱟᱭ ᱡᱮ ᱫᱷᱟᱥᱟᱵ ᱟᱠᱟᱱ ᱜᱟᱲ ᱚᱱᱚᱬᱦᱮ ᱫᱚ ᱚᱠᱚᱭᱮ ᱚᱞ ᱟᱠᱟᱫᱟ? ᱫᱷᱟᱥᱟᱵ ᱟᱠᱟᱱ ᱜᱟᱲ ᱚᱱᱚᱬᱦᱮ ᱫᱚ ᱚᱠᱚᱭᱮ ᱚᱞ ᱟᱠᱟᱫᱟᱭ? ᱚᱯᱥᱮᱱ ᱚ ᱨᱮ ᱠᱨᱤᱥᱱᱚ ᱠᱩᱢᱟᱨ ᱢᱩᱨᱢᱩ, ᱟᱨ ᱨᱮ ᱢᱮᱱᱟᱭ ᱠᱟᱫᱮᱭᱟᱭ ᱞᱚᱠᱠᱷᱤ ᱱᱟᱨᱟᱭᱚᱱ ᱢᱩᱨᱢᱩ, ᱤ ᱨᱮ ᱢᱮᱱᱟᱭ ᱠᱟᱫᱮᱭᱟᱭ ᱜᱩᱦᱤᱨᱟᱢ ᱦᱮᱢᱵᱨᱚᱢ, ᱩ ᱨᱮ ᱢᱮᱱᱟᱭ ᱠᱟᱫᱮᱭᱟᱭ ᱵᱟᱞ ᱠᱤᱥᱳᱨ ᱵᱟᱥᱠᱮ᱾ ᱱᱚᱣᱟ ᱨᱮᱱ ᱥᱚᱴᱷᱤᱠ ᱚᱱᱚᱞᱤᱭᱟᱹ ᱫᱚ ᱚᱠᱚᱭ ᱠᱟᱱᱟᱭ? ᱵᱟᱪᱷᱟᱣ ᱛᱟᱵᱚᱱ ᱯᱮ᱾ ᱠᱩᱠᱞᱤ ᱱᱟᱢᱵᱟᱨ 6 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ, ᱚᱠᱟᱴᱟᱜ ᱦᱩᱭᱩᱜᱼᱟ? ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ, ᱡᱮ ᱠᱨᱤᱥᱱᱚ ᱠᱩᱢᱟᱨ ᱢᱩᱨᱢᱩ᱾ ᱫᱷᱟᱥᱟᱵ ᱟᱠᱟᱱ ᱜᱟᱲ ᱫᱚ ᱚᱱᱚᱬᱦᱮ ᱫᱚ ᱠᱨᱤᱥᱱᱚ ᱠᱩᱢᱟᱨ ᱢᱩᱨᱢᱩ ᱜᱚᱢᱠᱮ ᱚᱞ ᱠᱟᱫᱟᱭ᱾ ᱤᱱᱟᱹ ᱯᱚᱨ ᱠᱩᱠᱞᱤ ᱱᱟᱢᱵᱟᱨ 7 ᱨᱮᱵᱚᱱ ᱧᱮᱞᱟ᱾ ᱠᱩᱠᱞᱤ ᱱᱟᱢᱵᱟᱨ 7 ᱨᱮ ᱱᱚᱰᱮ ᱪᱮᱫ ᱮ ᱞᱟᱹᱭᱫᱟᱭ ᱡᱮ ᱥᱟᱭ ᱥᱮᱨᱢᱟ ᱨᱮᱱᱟᱜ ᱚᱱᱚᱬᱦᱮ ᱨᱮ ᱢᱮᱱᱟᱜ ᱤᱧ ᱫᱚ ᱠᱟᱹᱱᱟᱹᱧ ᱪᱟᱥᱟ ᱦᱚᱯᱚᱱ ᱜᱮ᱾ ᱱᱚᱣᱟ ᱚᱱᱚᱬᱦᱮ ᱫᱚ ᱚᱠᱚᱭ ᱚᱞᱟᱜ ᱠᱟᱱᱟ? ᱱᱚᱣᱟ ᱚᱱᱚᱬᱦᱮ ᱫᱚ ᱚᱠᱚᱭ ᱚᱞᱟᱜ ᱠᱟᱱᱟ? ᱚᱯᱥᱮᱱ ᱱᱟᱢᱵᱟᱨ ᱚ ᱨᱮ ᱢᱮᱱᱟᱜᱼᱟ ᱥᱟᱨᱚᱫᱟ ᱯᱨᱚᱥᱟᱫᱽ ᱠᱤᱥᱠᱩ, ᱟᱨ ᱨᱮ ᱢᱮᱱᱟᱭ ᱠᱟᱫᱮᱭᱟᱭ ᱱᱟᱛᱷᱟᱱᱤᱭᱮᱞ ᱢᱩᱨᱢᱩ, ᱤ ᱨᱮ ᱢᱮᱱᱟᱭ ᱠᱟᱫᱮᱭᱟ ᱱᱟᱭᱠᱮ ᱢᱚᱝᱜᱚᱞ ᱪᱚᱸᱫᱽᱨᱚ ᱥᱚᱨᱮᱱ, ᱩ ᱨᱮ ᱢᱮᱱᱟᱭ ᱠᱟᱫᱮᱭᱟᱭ ᱞᱚᱠᱠᱷᱤ ᱱᱟᱨᱟᱭᱚᱱ ᱢᱩᱨᱢᱩ᱾ ᱱᱩᱠᱩ ᱠᱚ ᱢᱩᱫᱽᱨᱮ ᱚᱠᱚᱭ ᱚᱱᱚᱞᱤᱭᱟᱹ ᱱᱚᱣᱟ ᱤᱧ ᱫᱚ ᱠᱟᱹᱱᱟᱹᱧ ᱪᱟᱥᱟ ᱦᱚᱯᱚᱱ ᱜᱮ, ᱱᱚᱣᱟ ᱚᱱᱚᱬᱦᱮ ᱫᱚ ᱚᱠᱚᱭᱮ ᱚᱞ ᱟᱠᱟᱫᱟ? ᱱᱩᱠᱩ ᱯᱩᱱᱭᱟ ᱚᱱᱚᱬᱦᱮ ᱢᱮᱱᱟᱜ ᱟᱠᱟᱫ ᱠᱚᱣᱟ, ᱱᱩᱠᱩ ᱠᱚ ᱢᱩᱫᱽᱨᱮ ᱱᱚᱣᱟ ᱥᱚᱦᱤ ᱫᱚ ᱚᱠᱚᱭᱴᱟᱜ ᱠᱟᱱᱟᱭ? ᱵᱟᱪᱷᱟᱣ ᱛᱟᱵᱚᱱ ᱯᱮ᱾ ᱠᱩᱠᱞᱤ ᱱᱟᱢᱵᱟᱨ 7 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱡᱮ ᱱᱚᱣᱟ ᱚᱱᱚᱬᱦᱮ ᱫᱚᱭ ᱚᱞ ᱟᱠᱟᱫᱟᱭ ᱡᱮ ᱤᱧ ᱫᱚ ᱠᱟᱹᱱᱟᱹᱧ ᱪᱟᱥᱟ ᱦᱚᱯᱚᱱ ᱜᱮ, ᱱᱚᱣᱟ ᱚᱱᱚᱬᱦᱮ ᱫᱚᱭ ᱚᱞ ᱟᱠᱟᱫᱟᱭ ᱡᱮ ᱞᱚᱠᱠᱷᱤ ᱱᱟᱨᱟᱭᱚᱱ ᱢᱩᱨᱢᱩ ᱜᱚᱢᱠᱮ᱾ ᱱᱚᱣᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨ ᱠᱩᱠᱞᱤ ᱱᱟᱢᱵᱟᱨ 8 ᱨᱮᱵᱚᱱ ᱧᱮᱞᱟ ᱡᱮ ᱪᱮᱫ ᱞᱮᱫᱟ, ᱥᱟᱱᱛᱟᱲᱤ ᱦᱚᱲ ᱥᱟᱶᱦᱮᱫ ᱫᱚ ᱟᱥᱚᱞ ᱛᱮ ᱛᱤᱱᱟᱹᱜ ᱦᱟᱹᱴᱤᱧ ᱢᱮᱱᱟᱜᱼᱟ? ᱤᱨᱟᱹᱞ ᱦᱟᱹᱴᱤᱧ ᱛᱮ, 12 ᱦᱟᱹᱴᱤᱧ ᱛᱮ, 10 ᱦᱟᱹᱴᱤᱧ ᱛᱮ ᱟᱨ ᱟᱨᱮ ᱦᱟᱹᱴᱤᱧ ᱛᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱵᱟᱪᱷᱟᱣ ᱛᱟᱵᱚᱱ ᱯᱮ, ᱚᱠᱟᱴᱟᱜ ᱦᱩᱭᱩᱜ ᱟᱠᱟᱫᱟ, ᱛᱤᱱᱟᱹᱜ ᱦᱟᱹᱴᱤᱧ ᱛᱮ ᱢᱮᱱᱟᱜ ᱟᱠᱟᱫᱟ᱾ ᱠᱩᱠᱞᱤ ᱱᱟᱢᱵᱟᱨ 8 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ 12 ᱜᱚᱴᱟᱝᱟ᱾ ᱥᱟᱱᱛᱟᱲᱤ ᱦᱚᱲ ᱥᱟᱶᱦᱮᱫ ᱫᱚ ᱟᱥᱚᱞ ᱨᱮ 12 ᱜᱚᱴᱟᱝ ᱛᱷᱚᱠ ᱨᱮ ᱢᱮᱱᱟᱜ ᱟᱠᱟᱫᱟ ᱥᱮ 12 ᱜᱚᱴᱟᱝ ᱛᱷᱚᱠ ᱨᱮ ᱦᱟᱹᱴᱤᱧ ᱜᱟᱱᱚᱜᱼᱟ᱾ ᱚᱯᱥᱮᱱ ᱱᱟᱢᱵᱟᱨ ᱟ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨ ᱠᱩᱠᱞᱤ ᱱᱟᱢᱵᱟᱨ 9 ᱨᱮᱵᱚᱱ ᱧᱮᱞᱟ, ᱠᱩᱠᱞᱤ ᱱᱟᱢᱵᱟᱨ 9 ᱨᱮᱵᱚᱱ ᱧᱮᱞᱟ ᱡᱮ ᱠᱷᱟᱹᱥᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱠᱟᱱᱟ? ᱦᱮᱸ, ᱟᱜᱽᱱᱮᱭᱚ ᱯᱟᱹᱨᱥᱤ ᱜᱷᱟᱨᱚᱸᱡᱽ ᱨᱮᱭᱟᱜ ᱚᱯᱥᱮᱱ ᱚ ᱨᱮ, ᱟ ᱨᱮ ᱢᱮᱱᱟᱜ ᱟᱠᱟᱫᱟ ᱫᱨᱟᱵᱤᱲ ᱯᱟᱹᱨᱥᱤ ᱜᱷᱟᱨᱚᱸᱡᱽ ᱨᱮᱭᱟᱜ, ᱤ ᱨᱮ ᱢᱮᱱᱟᱜ ᱟᱠᱟᱫᱟ ᱟᱨᱡᱚ ᱯᱟᱹᱨᱥᱤ ᱜᱷᱟᱨᱚᱸᱡᱽ ᱨᱮᱭᱟᱜ, ᱩ ᱨᱮ ᱢᱮᱱᱟᱜ ᱟᱠᱟᱫᱟ ᱪᱤᱱᱤ ᱯᱟᱹᱨᱥᱤ ᱜᱷᱟᱨᱚᱸᱡᱽ ᱨᱮᱭᱟᱜ᱾ ᱠᱷᱟᱹᱥᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱚᱯᱥᱮᱱ ᱚ ᱨᱮ ᱟᱜᱽᱱᱮᱭᱚ, ᱟ ᱨᱮ ᱫᱨᱟᱵᱤᱲ, ᱤ ᱨᱮ ᱢᱮᱱᱟᱜ ᱟᱠᱟᱫᱟ ᱟᱨᱡᱚ ᱟᱨ ᱩ ᱨᱮ ᱢᱮᱱᱟᱜ ᱪᱤᱱᱤ᱾ ᱱᱚᱣᱟ ᱠᱚ ᱢᱩᱫᱽᱨᱮ ᱚᱠᱟᱴᱟᱜ ᱥᱚᱦᱤ ᱚᱯᱥᱮᱱ ᱠᱟᱱᱟ, ᱵᱟᱪᱷᱟᱣ ᱛᱟᱵᱚᱱ ᱯᱮ᱾ ᱠᱩᱠᱞᱤ ᱱᱟᱢᱵᱟᱨ 9 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ, ᱢᱮᱱᱫᱚ ᱟᱜᱽᱱᱮᱭᱚ ᱯᱟᱹᱨᱥᱤ ᱜᱷᱟᱨᱚᱸᱡᱽ ᱨᱮᱱᱟᱜ ᱯᱟᱹᱨᱥᱤ ᱠᱟᱱᱟ᱾ ᱠᱷᱟᱹᱥᱤ ᱯᱟᱹᱨᱥᱤ ᱫᱚ ᱟᱜᱽᱱᱮᱭᱚ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ 10 ᱱᱟᱢᱵᱟᱨ ᱠᱩᱠᱞᱤ ᱵᱚᱱ ᱧᱮᱞᱟ᱾ 10 ᱱᱟᱢᱵᱟᱨ ᱠᱩᱠᱞᱤ ᱪᱮᱫ ᱞᱮᱫᱟᱭ ᱡᱮ ᱚᱠᱟ ᱥᱟᱵᱟᱫ ᱵᱟᱨᱭᱟ ᱨᱟᱦᱟ ᱚᱠᱠᱷᱚᱨ ᱢᱮᱱᱫᱚ ᱰᱤᱯᱛᱷᱚᱝ ᱨᱮᱭᱟᱜ ᱯᱟᱨᱛᱩᱞ ᱠᱟᱱᱟ? ᱚᱯᱥᱮᱱ ᱚ ᱨᱮ ᱢᱮᱱᱟᱜ ᱟᱠᱟᱫᱟ ᱫᱟᱹᱭ, ᱟ ᱨᱮ ᱢᱮᱱᱟᱜ ᱟᱠᱟᱫᱟ ᱦᱟᱱᱟ, ᱤ ᱨᱮ ᱢᱮᱱᱟᱜ ᱟᱠᱟᱫᱟ ᱱᱚᱣᱟ, ᱟᱨ ᱩ ᱨᱮ ᱢᱮᱱᱟᱜ ᱟᱠᱟᱫᱟ ᱥᱟᱹᱜᱟᱹᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱚᱯᱥᱮᱱ ᱫᱚ ᱚᱠᱟᱴᱟᱜ ᱦᱩᱭᱩᱜᱼᱟ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ, ᱢᱮᱱᱫᱚ ᱦᱟᱱᱟ᱾ ᱱᱚᱣᱟ ᱦᱩᱭᱩᱜ ᱠᱟᱱᱟ 10 ᱱᱟᱢᱵᱟᱨ ᱠᱩᱠᱞᱤ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱦᱤᱱᱫᱤ ᱯᱟᱹᱨᱥᱤ ᱨᱮᱭᱟᱜ ᱯᱟᱹᱦᱤᱞ ᱯᱚᱛᱨᱤᱠᱟ ᱫᱚ ᱚᱠᱟ ᱠᱟᱱᱟ? ᱩᱫᱚᱱᱛᱚ ᱢᱟᱨᱫᱚᱱᱰᱚ, ᱟᱨ ᱢᱮᱱᱟᱜ ᱠᱟᱫᱟ ᱵᱚᱱᱟᱨᱚᱥ ᱟᱠᱵᱚᱨ, ᱟᱨ ᱤ ᱨᱮ ᱢᱮᱱᱟᱜ ᱠᱟᱫᱟ ᱵᱩᱫᱽᱫᱷᱤ ᱯᱨᱚᱠᱟᱥ, ᱟᱨ ᱩ ᱨᱮ ᱫᱷᱚᱨᱢᱚ ᱯᱨᱚᱠᱟᱥ᱾ ᱱᱚᱣᱟ ᱠᱚ ᱢᱩᱫᱽᱨᱮ ᱚᱠᱟᱴᱟᱜ ᱯᱳᱭᱞᱳ ᱦᱤᱱᱫᱤ ᱯᱟᱹᱨᱥᱤ ᱨᱮᱭᱟᱜ ᱯᱚᱛᱨᱤᱠᱟ ᱥᱮ ᱯᱟᱛᱷᱟᱢ ᱠᱟᱱᱟ? ᱠᱩᱠᱞᱤ ᱱᱟᱢᱵᱟᱨ 11 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱩᱫᱚᱱᱛᱚ ᱢᱟᱨᱛᱚᱱᱰᱚ᱾ ᱱᱚᱣᱟ ᱚᱯᱥᱮᱱ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ 12 ᱨᱮ ᱢᱮᱱᱟᱜ ᱟᱠᱟᱫᱟ ᱡᱮ ᱵᱟᱝᱞᱟ ᱠᱟᱹᱦᱱᱤ ᱰᱟᱠ ᱵᱟᱝᱞᱟ ᱨᱮᱱ ᱚᱱᱚᱞᱤᱭᱟᱹ ᱫᱚ ᱚᱠᱚᱭ? ᱚ ᱨᱮ ᱢᱮᱱᱟᱭ ᱠᱟᱫᱮᱭᱟ ᱥᱚᱨᱚᱛ ᱪᱚᱱᱫᱨᱚ ᱨᱟᱭ, ᱤ ᱨᱮ ᱢᱮᱱᱟᱭ ᱠᱟᱫᱮᱭᱟ ᱤᱥᱚᱨ ᱪᱚᱱᱫᱨᱚ ᱵᱤᱫᱽᱫᱟᱥᱟᱜᱚᱨ, ᱟᱨ ᱤ ᱨᱮ ᱢᱮᱱᱟᱭ ᱠᱟᱫᱮᱭᱟ ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ, ᱩ ᱨᱮ ᱢᱮᱱᱟᱭ ᱠᱟᱫᱮᱭᱟ ᱢᱚᱫᱷᱩᱥᱩᱫᱚᱱ ᱫᱚᱛᱛᱚ᱾ ᱰᱟᱠ ᱵᱟᱝᱞᱟ ᱠᱟᱹᱦᱱᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱱᱚᱣᱟ ᱨᱮᱱᱟᱜ ᱥᱚᱴᱷᱤᱠ ᱚᱯᱥᱮᱱ ᱥᱮ ᱥᱚᱴᱷᱤᱠ ᱛᱮᱞᱟ ᱫᱚ ᱚᱠᱟᱴᱟᱜ ᱠᱟᱱᱟ, ᱞᱟᱹᱭ ᱛᱟᱵᱚᱱ ᱯᱮ᱾ ᱠᱩᱠᱞᱤ ᱱᱟᱢᱵᱟᱨ 12 ᱨᱮ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ, ᱢᱮᱱᱫᱚ ᱰᱟᱠ ᱵᱟᱝᱞᱟ ᱠᱟᱹᱦᱱᱤ ᱫᱚᱭ ᱚᱞ ᱟᱠᱟᱫᱟᱭ ᱥᱮ ᱰᱟᱠ ᱵᱟᱝᱞᱟ ᱠᱟᱹᱦᱱᱤ ᱨᱮᱱ ᱚᱱᱚᱞᱤᱭᱟᱹ ᱫᱚ ᱦᱩᱭᱩᱜ ᱠᱟᱱᱟᱭ ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱠᱩᱠᱞᱤ ᱱᱟᱢᱵᱟᱨ 13 ᱨᱮ ᱡᱮ ᱥᱚᱝᱥᱠᱨᱤᱛ ᱱᱟᱴᱚᱠ ᱥᱚᱠᱩᱱᱛᱚᱞᱚᱢ ᱨᱮᱱ ᱚᱱᱚᱞᱤᱭᱟᱹ ᱫᱚ ᱚᱠᱚᱭ ᱠᱟᱱᱟᱭ? ᱟᱱᱚᱱᱫᱚ ᱵᱚᱨᱫᱷᱚᱱ, ᱟ ᱨᱮ ᱢᱮᱱᱟᱭ ᱠᱟᱫᱮᱭᱟᱭ ᱵᱷᱟᱢᱚᱴ, ᱤ ᱨᱮ ᱢᱮᱱᱟᱭ ᱠᱟᱫᱮᱭᱟ ᱵᱷᱚᱨᱚᱛ ᱢᱩᱱᱤ, ᱟᱨ ᱩ ᱨᱮ ᱢᱮᱱᱟᱭ ᱠᱟᱫᱮᱭᱟ ᱠᱟᱞᱤᱫᱟᱥ᱾ ᱱᱚᱣᱟ ᱨᱮᱱ ᱥᱚᱝᱥᱠᱨᱤᱛ ᱱᱟᱴᱚᱠ ᱥᱚᱠᱩᱱᱛᱚᱞᱚᱢ ᱨᱮᱱ ᱱᱟᱴᱚᱠ ᱨᱮᱱ ᱚᱱᱚᱞᱤᱭᱟᱹ ᱫᱚ ᱚᱠᱚᱭ ᱠᱟᱱᱟᱭ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱦᱩᱭᱩᱜᱼᱟ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱠᱟᱞᱤᱫᱟᱥ᱾ 13 ᱨᱮᱱᱟᱜ ᱠᱩᱠᱞᱤ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱠᱟᱞᱤᱫᱟᱥ᱾ ᱚᱯᱥᱮᱱ ᱩ ᱨᱮᱱᱟᱜ ᱦᱩᱭᱩᱜ ᱠᱟᱱᱟ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 14 ᱨᱮ᱾ 14 ᱨᱮ ᱠᱩᱠᱞᱤ ᱱᱟᱢᱵᱟᱨ ᱦᱩᱭᱩᱜ ᱠᱟᱱᱟ, ᱪᱮᱫ ᱞᱟᱹᱭ ᱞᱮᱫᱟᱭ? ᱚᱠᱚᱭ ᱵᱤᱫᱽᱣᱟᱱ ᱥᱟᱱᱛᱟᱞ ᱥᱟᱱᱛᱟᱞᱤ ᱢᱩᱱᱰᱟᱨᱤ ᱦᱳ ᱞᱟᱹᱜᱤᱫ ᱠᱳᱞᱨᱤᱭᱟᱱ ᱥᱟᱵᱟᱫ ᱮ ᱵᱮᱣᱦᱟᱨ ᱟᱠᱟᱫᱟ? ᱚ ᱨᱮ ᱢᱮᱱᱟᱜ ᱠᱟᱫᱟ ᱥᱮᱨ ᱡᱚᱨᱡᱽ ᱠᱮᱢᱵᱮᱞ, ᱚ ᱨᱮ ᱢᱮᱱᱟᱭ ᱠᱟᱫᱮᱭᱟ ᱯᱤ ᱳ ᱵᱳᱰᱤᱝ, ᱤ ᱨᱮ ᱢᱮᱱᱟᱭ ᱠᱟᱫᱮᱭᱟ ᱯᱷᱮᱰᱟᱨᱤᱠ ᱢᱮᱠᱥᱢᱩᱞᱟᱨ, ᱩ ᱨᱮ ᱢᱮᱱᱟᱭ ᱠᱟᱫᱮᱭᱟ ᱡᱚᱨᱡᱽ ᱟᱵᱨᱟᱦᱟᱢ ᱜᱤᱭᱟᱨᱥᱚᱱ᱾ ᱱᱩᱠᱩ ᱠᱚ ᱢᱩᱫᱽᱨᱮ ᱚᱠᱚᱭ ᱥᱟᱦᱮᱵᱽ ᱫᱚ ᱡᱮ ᱥᱟᱱᱛᱟᱞᱤ ᱢᱩᱱᱰᱟᱨᱤ ᱦᱳ ᱞᱟᱹᱜᱤᱫ ᱛᱮ ᱠᱳᱞᱨᱤᱭᱟᱱ ᱥᱟᱵᱟᱫ ᱮ ᱵᱮᱣᱦᱟᱨ ᱟᱠᱟᱫᱟ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱡᱮ ᱥᱮᱨ ᱡᱚᱨᱡᱽ ᱠᱮᱢᱵᱮᱞ ᱱᱚᱣᱟ ᱥᱟᱵᱟᱫ ᱫᱚᱭ, ᱠᱳᱞᱨᱤᱭᱟᱱ ᱥᱟᱵᱟᱫ ᱫᱚᱭ ᱵᱮᱵᱚᱦᱟᱨ ᱟᱠᱟᱫᱟ᱾ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱢᱟ ᱮᱱᱠᱷᱟᱱ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱡᱚᱨᱩᱨ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱡᱮ ᱚᱠᱟ ᱞᱮᱠᱟ ᱵᱷᱤᱰᱤᱭᱳ ᱦᱩᱭᱩᱜ ᱠᱟᱱᱟ, ᱱᱚᱣᱟ ᱞᱟᱹᱜᱤᱫ ᱟᱯᱮ ᱴᱷᱮᱱ ᱟᱨᱫᱟᱥ ᱛᱟᱦᱮᱱ ᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾